ᱥᱟᱺᱜᱤᱧ ᱥᱟᱺᱜᱤᱧ ᱟᱨ ᱛᱤᱱᱟᱹᱜ ᱫᱤᱱ ᱱᱚᱝᱠᱟ ᱜᱟᱛᱮ ᱞᱟᱝ᱾ ᱟᱹᱰᱤ ᱵᱤᱱ ᱢᱩᱥᱠᱤᱞ ᱠᱮᱫ ᱞᱤᱧᱟ᱾ ᱟᱨ ᱪᱮᱫ ᱫᱚ ᱵᱟᱝᱟ᱾ ᱟᱨ ᱢᱟᱢᱚ, ᱵᱞᱩᱴᱩᱛᱷ ᱠᱚ ᱱᱟᱜ ᱵᱟᱹᱱᱩᱜᱼᱟ ᱛᱟᱢᱟ᱾ ᱦᱳᱭ᱾ ᱚᱛ ᱢᱟᱦᱟᱜᱚ ᱞᱟᱛᱟᱨ ᱨᱮ ᱪᱚᱴᱚᱨᱮ ᱢᱟᱥᱮᱨᱢᱟ, ᱵᱷᱚᱲᱚᱡᱟ ᱮ ᱵᱷᱚᱲᱚᱡᱟ᱾ ᱪᱩᱠᱩᱭᱟ ᱪᱮ? ᱚᱲᱟᱜ ᱪᱮᱠᱚ ᱤᱫᱤ ᱞᱟᱹᱜᱤᱫ ᱵᱟᱠᱚ ᱡᱚᱢᱮᱫ ᱫᱚ᱾ ᱟᱨ ᱥᱤᱵᱤᱞ ᱠᱟᱱᱟ ᱪᱮ ᱵᱟᱝ ᱜᱮ? ᱥᱤᱵᱤᱞ ᱠᱟᱱ ᱜᱮᱭᱟ ᱪᱮ? ᱫᱟᱲᱮᱭᱟᱜ ᱠᱟᱱᱟ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱮᱛᱚᱦᱚᱵ ᱨᱮ ᱥᱟᱹᱜᱩᱱ ᱱᱟᱣᱟ ᱥᱮᱨᱢᱟ᱾ ᱵᱟᱲᱟᱭ ᱠᱟᱱ ᱜᱮᱭᱟ ᱵᱚᱱ ᱛᱟᱵᱚᱱ, ᱛᱮᱦᱮᱧ ᱫᱚ ᱱᱟᱜ ᱡᱟᱦᱟᱸ ᱪᱮ ᱢᱟᱜᱽ ᱵᱚᱸᱜᱟ ᱢᱩᱞᱩᱜ ᱢᱤᱫ ᱟᱹᱢᱤ ᱠᱟᱱᱟ ᱛᱟᱵᱚᱱ ᱟᱵᱚᱣᱟᱜ ᱱᱟᱣᱟ ᱥᱮᱨᱢᱟ, ᱟᱨ ᱵᱟᱝ ᱱᱟᱜ ᱛᱟᱵᱚᱱ ᱱᱟᱣᱟ ᱥᱟᱞ ᱱᱤᱭᱟᱹ ᱫᱷᱟᱣ ᱱᱚᱣᱟ 2026 ᱨᱮᱱᱟᱜ᱾ ᱚᱱᱟ ᱠᱷᱟᱹᱛᱤᱨ ᱟᱹᱰᱤ ᱱᱟᱯᱟᱭ ᱛᱮᱜᱮ ᱱᱟᱜ ᱵᱚ ᱥᱟᱹᱜᱩᱱ ᱫᱟᱨᱟᱢᱟ ᱟᱨ ᱱᱟᱣᱟ ᱥᱟᱞ ᱱᱟᱜ ᱵᱚ ᱢᱟᱱᱟᱣᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱤᱛᱚᱜ ᱫᱚ ᱱᱟᱜ ᱵᱚ ᱥᱮᱴᱮᱨ ᱟᱠᱟᱱᱟ ᱡᱟᱦᱟᱸ ᱪᱮ ᱛᱤᱞᱠᱟᱹ ᱪᱷᱚᱠ, ᱟᱸᱡᱚᱢ ᱟᱠᱟᱫ ᱜᱮᱭᱟ ᱯᱮ ᱛᱟᱵᱚᱱ, ᱱᱚᱣᱟ ᱫᱚ ᱱᱟᱜ ᱯᱟᱲᱟᱜ ᱠᱟᱱᱟ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ, ᱡᱟᱦᱟᱸ ᱛᱟᱵᱚᱱ ᱱᱚᱰᱮ ᱫᱷᱚᱨᱚᱢᱰᱤ ᱢᱮᱱᱟᱜ ᱟᱠᱟᱫ ᱟᱹᱛᱩ, ᱡᱟᱦᱟᱸ ᱪᱮ ᱟᱥᱲᱟ ᱢᱮᱱᱟᱜ ᱟᱠᱟᱫ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ᱾ ᱛᱚ ᱱᱚᱰᱮ ᱛᱟᱵᱚ ᱡᱟᱦᱟᱸ ᱛᱤᱞᱠᱟᱹ ᱪᱷᱚᱠ ᱢᱮᱱᱟᱜ ᱟᱠᱟᱫ ᱛᱟᱵᱚ, ᱱᱚᱣᱟ ᱛᱤᱞᱠᱟᱹ ᱪᱷᱚᱠ ᱥᱩᱨ ᱨᱮᱜᱮ ᱛᱟᱵᱚᱱ ᱦᱟᱸᱜ ᱢᱮᱱᱟᱜ ᱟᱠᱟᱫ ᱚᱱᱟ ᱟᱥᱲᱟ ᱫᱚ᱾ ᱛᱚ ᱱᱚᱰᱮ ᱜᱮ ᱱᱟᱜ ᱢᱟᱱᱟᱣ ᱦᱩᱭᱩᱜ ᱠᱟᱱᱟ ᱱᱟᱣᱟ ᱥᱟᱞ, ᱦᱮᱸ ᱥᱮ᱾ ᱛᱚ ᱧᱮᱞᱟᱵᱚᱱ ᱚᱠᱟ ᱞᱮᱠᱟ ᱱᱟᱜ ᱱᱚᱣᱟ ᱱᱟᱣᱟ ᱥᱟᱞ ᱱᱟᱜ ᱵᱚ ᱢᱟᱱᱟᱣᱮᱫᱼᱟ, ᱚᱠᱟ ᱞᱮᱠᱟ ᱫᱚ ᱱᱟᱜ ᱵᱟᱝ ᱜᱮ ᱱᱤᱭᱟᱹ ᱫᱷᱟᱣ, ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱚ ᱵᱷᱤᱰᱤᱭᱳ ᱱᱟᱯᱟᱭ ᱱᱟᱯᱟᱭ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱠᱷᱮᱨᱣᱟᱲ ᱵᱚᱝᱥᱟ ᱱᱟᱣᱟ ᱥᱮᱨᱢᱟ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱠᱷᱮᱨᱣᱟᱲ ᱵᱚᱝᱥᱟ ᱱᱟᱣᱟ ᱥᱮᱨᱢᱟ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱠᱷᱮᱨᱣᱟᱲ ᱵᱚᱝᱥᱟ ᱱᱟᱣᱟ ᱥᱮᱨᱢᱟ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱡᱟᱭ ᱡᱤᱱ᱾ ᱡᱟᱭ ᱡᱤᱱ, ᱡᱟᱭ ᱡᱤᱱ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱡᱟᱭ ᱡᱤᱱ᱾ ᱡᱟᱭ ᱡᱤᱱ, ᱡᱟᱭ ᱡᱤᱱ᱾ ᱵᱤᱨ ᱵᱟᱱᱴᱟ ᱵᱟᱵᱟ ᱛᱤᱞᱠᱟᱹ ᱢᱟᱹᱡᱷᱤ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱭ ᱡᱤᱱ᱾ ᱡᱟᱭ ᱡᱤᱱ, ᱡᱟᱭ ᱡᱤᱱ᱾ ᱵᱟᱝᱢᱟ ᱢᱟᱨᱠᱥᱤᱴ ᱥᱟᱨᱴᱤᱯᱷᱤᱠᱮᱴ ᱵᱚ ᱧᱟᱢᱮᱫᱼᱟ, ᱱᱚᱣᱟ ᱫᱚ ᱚᱲᱟᱜ ᱨᱮ ᱫᱚᱦᱚᱣᱟᱜ ᱫᱚ ᱵᱟᱝ ᱠᱟᱱᱟ᱾ ᱢᱟᱨᱟᱝ ᱢᱟᱪᱮᱫ ᱮ ᱢᱮᱱ ᱠᱮᱫ ᱞᱮᱠᱟ, ᱟᱢᱮᱢ ᱪᱮᱫ ᱟᱠᱟᱫ, ᱟᱢ ᱜᱮᱢ ᱟᱹᱭᱩᱨ ᱠᱚᱣᱟ, ᱟᱨ 10 ᱦᱚᱲ ᱪᱮᱫ ᱟᱠᱚ᱾ ᱛᱮᱦᱮᱧᱟᱜ ᱡᱟᱦᱟᱸ ᱱᱟᱣᱟ ᱥᱮᱨᱢᱟ ᱠᱟᱛᱷᱟ, ᱵᱟᱝᱢᱟ ᱚᱞ ᱪᱤᱠᱤ ᱨᱮᱱᱟᱜ ᱚᱞ ᱠᱟᱛᱷᱟ, ᱡᱚᱛᱚ ᱡᱟᱦᱟᱸ ᱛᱤᱱᱟᱹᱜ ᱜᱮ ᱪᱮᱛᱮᱫᱤᱭᱟᱹ ᱛᱟᱵᱚ ᱢᱮᱱᱟᱜ ᱯᱮᱭᱟ, ᱟᱨ 10 ᱦᱚᱲ ᱵᱟᱵᱟ ᱠᱚ, ᱟᱭᱳ ᱠᱚ, ᱜᱚᱲᱚᱢ ᱵᱩᱲᱦᱤ ᱫᱷᱟᱹᱨᱤᱡ ᱪᱮᱫ ᱟᱠᱚ ᱯᱮ ᱚᱞ ᱪᱤᱠᱤ᱾ ᱱᱚᱜᱼᱚ ᱱᱚᱣᱟ ᱠᱟᱱᱟ ᱡᱟᱦᱟᱸ ᱛᱮᱦᱮᱧ ᱚᱨᱡᱚᱱ ᱦᱟᱸᱜ ᱵᱟᱝᱢᱟ ᱢᱟᱨᱠᱥᱤᱴ ᱥᱟᱨᱴᱤᱯᱷᱤᱠᱮᱴ ᱵᱚ ᱧᱟᱢᱮᱜᱼᱟ, ᱚᱱᱟ ᱨᱮᱱᱟᱜ ᱫᱟᱭᱤᱛᱛᱚ ᱫᱚ ᱚᱱᱟ ᱠᱟᱱᱟ᱾ ᱟᱨ ᱵᱟᱝᱠᱷᱟᱱ ᱥᱟᱨᱴᱤᱯᱷᱤᱠᱮᱴ ᱜᱮ ᱛᱟᱦᱮᱱᱟ, ᱱᱟᱛᱮ ᱫᱚ ᱦᱟᱸᱜ ᱵᱟᱝ ᱵᱚ ᱪᱮᱫ ᱠᱟᱜᱼᱟ᱾ ᱡᱟᱹᱥᱛᱤ ᱠᱟᱭᱛᱮ ᱢᱟ ᱱᱩᱠᱩ ᱠᱩᱲᱤ ᱜᱤᱫᱽᱨᱟᱹ ᱠᱚ ᱛᱟᱵᱚ ᱰᱷᱮᱨ ᱫᱚ ᱪᱮᱫ ᱫᱚᱨᱠᱟᱨ᱾ ᱪᱮᱫ ᱞᱮᱠᱟᱨᱮ? ᱱᱩᱠᱩ ᱫᱚ ᱜᱤᱫᱽᱨᱟᱹ ᱥᱟᱞᱟᱜ ᱜᱷᱟᱱᱮ ᱢᱤᱫ ᱨᱟᱦᱟ ᱠᱚ ᱛᱟᱦᱮᱱᱟ, ᱟᱨ ᱵᱟᱵᱟ ᱠᱚᱫᱚ ᱩᱱᱠᱩ ᱵᱟᱠᱚ ᱛᱟᱦᱮᱱᱟ᱾ ᱮᱱᱠᱷᱟᱱ ᱜᱤᱫᱽᱨᱟᱹ ᱫᱚ ᱱᱚᱣᱟ ᱟᱲᱟᱝ ᱛᱮ ᱯᱨᱚᱛᱷᱚᱢᱮᱢ ᱪᱮᱫ ᱠᱟᱭ ᱠᱷᱟᱱ, ᱮᱴᱟᱜ ᱟᱲᱟᱝ ᱛᱮᱫᱚ ᱟᱹᱰᱤ ᱠᱞᱤᱭᱟᱨ ᱮ ᱨᱚᱲ᱾ ᱮᱴᱟᱜ ᱟᱲᱟᱝ ᱢᱟᱲᱟᱝ ᱮ ᱪᱮᱫ ᱠᱟᱜᱼᱟ, ᱥᱟᱱᱛᱟᱲ ᱟᱲᱟᱝ ᱫᱚ ᱵᱟᱭ ᱯᱩᱥᱴᱟᱹᱣ ᱫᱟᱲᱮᱭᱟᱜᱼᱟ᱾ ᱡᱟᱦᱟᱸ ᱵᱟᱡᱟᱨ ᱠᱚᱨᱮ ᱱᱟᱦᱟᱜ ᱵᱚ ᱢᱮᱱᱟ, ᱵᱟᱵᱚ ᱟᱹᱲᱤᱥ ᱟᱠᱚᱣᱟ, ᱟᱵᱚᱨᱮᱱ ᱦᱚᱲ ᱠᱚᱜᱮ ᱪᱟᱹᱠᱨᱤ ᱱᱚᱠᱨᱤ ᱠᱚᱨᱮ ᱢᱮᱱᱟᱜ ᱟᱠᱟᱫ ᱠᱚᱣᱟ, ᱩᱱᱠᱩ ᱨᱮᱱ ᱜᱤᱫᱽᱨᱟᱹ ᱫᱚ ᱟᱠᱚ ᱮᱴᱟᱜ ᱵᱷᱟᱥᱟ ᱛᱮ ᱯᱨᱚᱛᱷᱚᱢ ᱠᱷᱚᱱ ᱠᱚ ᱪᱮᱫ ᱟᱠᱚ, ᱥᱟᱱᱛᱟᱲ ᱫᱚ ᱤᱧ, ᱤᱧ ᱚᱱᱠᱟ ᱫᱷᱟᱨᱟ ᱜᱮᱠᱚ ᱨᱚᱲ ᱠᱮᱭᱟ᱾ ᱟᱫᱚ ᱡᱚᱛᱚ ᱠᱷᱚᱱᱟᱜ ᱱᱚᱣᱟ ᱫᱚ ᱱᱩᱠᱤᱱ ᱢᱟᱨᱟᱝ ᱢᱟᱪᱮᱫ ᱠᱤᱱ ᱢᱮᱱ ᱠᱮᱫ ᱞᱮᱠᱟ, ᱱᱩᱱᱟᱹᱜ ᱪᱮᱦᱨᱟ ᱨᱟᱭᱨᱤᱛ, ᱵᱚᱸᱜᱟ ᱵᱩᱨᱩ ᱵᱷᱟᱥᱟ, ᱵᱚᱸᱜᱟ ᱵᱩᱨᱩ ᱚᱞ, ᱵᱚᱸᱜᱟ ᱵᱩᱨᱩ ᱨᱟᱭᱨᱤᱛ, ᱥᱟᱶᱛᱮ ᱱᱚᱜᱼᱚᱭ ᱫᱟᱨᱮ ᱱᱟᱹᱲᱤ ᱥᱟᱞᱟᱜ ᱡᱚᱯᱲᱟᱣ ᱯᱟᱨᱟᱵᱽ ᱯᱩᱱᱟᱹᱭ ᱡᱚᱛᱚᱣᱟᱜ, ᱮᱴᱟᱜ ᱫᱤᱱ ᱨᱮ ᱮᱴᱟᱜ ᱯᱟᱨᱟᱵᱽ ᱵᱟᱢ ᱯᱟᱨᱟᱵᱽ ᱠᱮᱭᱟ, ᱮᱴᱟᱜ ᱫᱤᱱ ᱨᱮ ᱮᱴᱟᱜ ᱥᱮᱨᱮᱧ ᱵᱟᱢ ᱥᱮᱨᱮᱧ ᱠᱮᱭᱟ᱾ ᱱᱩᱱᱟᱹᱜ ᱪᱮᱦᱨᱟ ᱥᱟᱪᱟᱨᱦᱮᱫ ᱵᱟᱝᱢᱟ ᱯᱨᱟᱠᱨᱤᱛᱤᱠ ᱥᱟᱞᱟᱜ ᱟᱵᱚᱣᱟᱜ ᱡᱚᱯᱲᱟᱣ ᱢᱮᱱᱟᱜᱼᱟ᱾ ᱛᱮᱦᱮᱧ ᱢᱟᱜᱽ ᱵᱚᱸᱜᱟᱭᱮᱱᱟ, ᱛᱮᱦᱮᱧ ᱫᱚ ᱰᱟᱦᱟᱨ᱾ ᱚᱱᱟ ᱨᱮᱱᱟᱜ ᱫᱚ ᱱᱟᱦᱟᱜ ᱟᱨᱦᱚᱸ ᱥᱟᱺᱜᱤᱧ ᱜᱮᱭᱟ ᱡᱮ ᱢᱟᱜᱽ ᱠᱚ ᱛᱮᱦᱮᱧ ᱪᱮᱫ ᱞᱟᱹᱜᱤᱫ ᱵᱚ ᱵᱚᱸᱜᱟᱭᱮᱫᱼᱟ, ᱱᱚᱣᱟ ᱰᱟᱦᱟᱨ ᱪᱮᱫ ᱞᱟᱹᱜᱤᱫ ᱵᱚ ᱮᱱᱮᱡ ᱠᱟᱱᱟ, ᱟᱨᱦᱚᱸ ᱚᱱᱟ ᱫᱚ ᱟᱨ ᱢᱤᱫ ᱫᱤᱱ ᱵᱚ ᱛᱷᱩᱛᱤᱭᱟ᱾ ᱛᱚᱵᱮ ᱛᱮᱦᱮᱧ ᱱᱩᱠᱤᱱ ᱯᱟᱨᱥᱮᱛ ᱜᱚᱢᱠᱮ ᱟᱨ ᱟᱹᱞᱤᱧ ᱥᱩᱛᱨᱮᱛ ᱜᱚᱢᱠᱮ ᱡᱟᱦᱟᱸ ᱚᱨᱡᱚ ᱵᱚ ᱤᱫᱤᱭᱮᱫᱼᱟ, ᱮᱱᱟᱝ ᱨᱤᱧ ᱢᱮᱱ ᱠᱮᱫ ᱞᱮᱠᱟ, ᱠᱤᱪᱷᱩ ᱵᱚᱦᱚᱜ ᱨᱮᱦᱚᱸ ᱫᱚᱦᱚᱭ ᱢᱟ᱾ ᱟᱫᱚ ᱚᱨᱡᱚ ᱤᱫᱤ ᱫᱚ ᱢᱤᱢᱤᱫᱴᱟᱝ ᱠᱟᱛᱷᱟ ᱞᱤᱧ ᱠᱩᱞᱤ ᱯᱮᱭᱟ, ᱞᱟᱹᱭ ᱧᱚᱜ ᱠᱟᱛᱮ ᱚᱨᱡᱚ ᱠᱚ ᱤᱫᱤᱭᱟ᱾ ᱡᱟᱦᱟᱸᱭ ᱱᱟᱦᱟᱜ ᱠᱤᱱ ᱥᱟᱵ ᱮᱫᱟ, ᱩᱱᱤ ᱢᱤᱫᱴᱟᱝ ᱜᱟᱱ ᱠᱟᱛᱷᱟ ᱞᱤᱧ ᱠᱩᱞᱤ ᱧᱚᱜᱮᱭᱟ, ᱛᱤᱱᱟᱹᱜ ᱱᱚᱣᱟ ᱨᱮᱯᱮ ᱪᱮᱫ ᱠᱮᱜᱼᱟ? ᱪᱮ ᱱᱩᱠᱩ ᱢᱟᱪᱮᱛ ᱢᱟᱪᱮᱛᱟᱹᱱᱤ ᱠᱚ ᱵᱟᱝ ᱠᱚ ᱞᱟᱹᱭ ᱥᱮᱴᱮᱨ ᱟᱯᱮ ᱠᱟᱱᱟ? ᱪᱮ ᱯᱩᱭᱥᱟᱹ ᱛᱮᱯᱮ ᱯᱟᱥ ᱮᱜᱼᱟ, ᱡᱟᱦᱟᱸ ᱠᱚ ᱢᱮᱱᱟ ᱜᱷᱩᱥ ᱛᱮ ᱦᱚᱸ? ᱚᱱᱠᱟ ᱫᱚ ᱵᱟᱝ, ᱵᱚᱦᱚᱜ ᱛᱮ ᱯᱟᱥ ᱯᱮ᱾ ᱢᱟ ᱤᱱᱠᱟᱹ ᱫᱷᱟᱨᱟ ᱜᱮ ᱟᱹᱞᱤᱧ ᱫᱚ ᱢᱩᱪᱟᱹᱫ ᱡᱚᱦᱟᱨ᱾ ᱞᱟᱠᱪᱟᱨ ᱥᱮᱢᱞᱮᱫ ᱪᱟᱸᱜᱟ ᱫᱷᱚᱨᱚᱢᱰᱤ ᱨᱤᱱᱤᱡ ᱜᱟᱛᱮ ᱥᱩᱛᱨᱮᱛ ᱜᱚᱢᱠᱮ ᱛᱤᱠᱤᱱ, ᱦᱚᱨᱤᱥ ᱪᱚᱱᱫᱨᱚ ᱢᱟᱨᱰᱤ ᱫᱟᱫᱟ ᱛᱤᱠᱤᱱ, ᱛᱮᱦᱮᱧ ᱱᱚᱣᱟ ᱟᱵᱚ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ ᱥᱟᱛᱟᱢ ᱛᱮ ᱟᱹᱰᱤ ᱞᱟᱥᱟᱲᱦᱮᱫ ᱟᱨ ᱵᱟᱝᱢᱟ ᱟᱹᱰᱤ ᱜᱟᱵᱮ ᱠᱟᱛᱷᱟ ᱠᱤᱱ ᱞᱟᱹᱭᱟᱫ ᱵᱚᱱᱟ᱾ ᱡᱚᱛᱚ ᱦᱚᱲ ᱵᱚᱱ ᱨᱮᱵᱮᱫ ᱫᱚᱦᱚᱭᱟ᱾ ᱟᱨᱦᱚᱸᱧ ᱟᱥᱚᱜᱼᱟ ᱱᱚᱝᱠᱟ ᱜᱮ ᱱᱟᱦᱟᱜ ᱟᱵᱚᱣᱟᱜ ᱱᱚᱝᱠᱟᱱ ᱢᱤᱫᱩᱱ ᱠᱚ ᱟᱨ ᱵᱟᱝᱢᱟ ᱱᱚᱝᱠᱟᱱ ᱜᱟᱫᱮᱞ ᱨᱮᱱᱟᱜ ᱛᱟᱠ ᱠᱚ ᱧᱟᱢᱚᱜ ᱜᱮᱭᱟ᱾ ᱩᱱ ᱡᱚᱦᱚᱜ ᱟᱹᱰᱤ ᱞᱮᱠᱟᱱ, ᱟᱭᱢᱟ ᱞᱮᱠᱟᱱᱟᱜ ᱱᱟᱦᱟᱜ ᱟᱵᱚ ᱜᱟᱞᱚᱪ ᱜᱚᱴᱟ ᱨᱮᱱᱟᱜ ᱢᱮᱱᱟᱜᱼᱟ, ᱪᱮᱫᱚᱜᱚᱜ ᱨᱮᱱᱟᱜ ᱢᱮᱱᱟᱜᱼᱟ᱾ ᱛᱚᱵᱮ ᱮᱱᱟᱝ ᱟᱵᱚ ᱵᱚᱱ ᱞᱟᱦᱟᱜᱼᱟ᱾ ᱥᱚᱨᱠᱟᱨ ᱫᱚ ᱟᱡᱟᱜ ᱡᱟᱭᱜᱟ ᱨᱮ ᱟᱡ ᱞᱮᱠᱟᱭ ᱠᱟᱹᱢᱤ ᱪᱟᱹᱞᱩ ᱟᱠᱟᱫᱼᱟ, ᱠᱤᱱᱛᱩ ᱚᱱᱟ ᱨᱮᱱᱟᱜ ᱟᱵᱚ ᱚᱠᱟ ᱞᱮᱠᱟ ᱵᱚᱱ ᱯᱟᱸᱡᱟᱭᱟ, ᱟᱵᱚ ᱠᱷᱮᱨᱣᱟᱲ ᱵᱚᱝᱥᱟ ᱠᱚ ᱱᱤᱛᱚᱜ ᱢᱤᱫᱩᱜᱚᱜ ᱨᱮᱱᱟᱜ ᱢᱮᱱᱟᱜᱼᱟ ᱟᱹᱰᱤ ᱛᱮᱫ᱾ ᱛᱚ ᱟᱨ ᱫᱚᱦᱲᱟ ᱞᱤᱧ ᱥᱟᱨᱦᱟᱣ ᱠᱤᱱᱟ᱾ ᱱᱤᱛᱚᱜ ᱱᱚᱣᱟ ᱟᱵᱚ ᱥᱟᱶᱛᱟ ᱥᱮᱪᱮᱫ ᱪᱟᱸᱜᱟ ᱥᱮᱢᱞᱮᱫ ᱫᱷᱚᱨᱚᱢ ᱰᱟᱹᱨ ᱨᱤᱱᱤᱡ ᱯᱟᱨᱥᱮᱛ ᱜᱚᱢᱠᱮ ᱱᱚᱣᱟ ᱱᱟᱣᱟ ᱥᱮᱨᱢᱟ ᱥᱟᱛᱟᱢ ᱛᱮ ᱟᱹᱰᱤ ᱠᱷᱟᱴᱚ ᱛᱮ ᱠᱟᱛᱷᱟ ᱵᱤᱱ ᱫᱚᱦᱚᱭᱟ᱾ ᱟᱫᱚ ᱡᱟᱣ ᱟᱵᱚ ᱛᱟᱞᱟᱨᱮ ᱢᱤᱫᱴᱤᱡ ᱟᱵᱚ ᱠᱷᱚᱱ ᱱᱟᱥᱮ ᱟᱞᱟᱜᱤᱡ ᱮ ᱦᱮᱡ ᱥᱮᱴᱮᱨ ᱟᱠᱟᱱᱟ᱾ ᱩᱱᱤ ᱦᱚᱸ ᱵᱤᱫᱩ ᱪᱟᱸᱫᱟᱱ ᱚᱞ ᱤᱛᱩᱱ ᱟᱥᱲᱟ ᱨᱤᱱᱤᱡ ᱟᱯᱮ ᱠᱚ ᱞᱮᱠᱟᱜᱮ ᱪᱮᱪᱮᱫᱤᱭᱟᱹ ᱠᱟᱱᱟᱭ, ᱵᱤᱱᱤᱰᱤᱭᱟᱹ ᱠᱟᱱᱟᱭ᱾ ᱦᱮᱸ, ᱛᱚ ᱩᱱᱠᱤᱱ ᱫᱚ ᱱᱟᱦᱟᱜ ᱚᱠᱚᱭ ᱦᱚᱸ ᱵᱟᱝᱟ, ᱵᱟᱹᱵᱩ ᱫᱷᱚᱱᱮᱥᱣᱚᱨ ᱥᱚᱨᱮᱱ ᱰᱤ ᱥᱟᱨ ᱛᱟᱹᱠᱤᱱ᱾ ᱟᱫᱚ ᱞᱤᱧ ᱱᱮᱦᱚᱨ ᱠᱤᱱᱟ ᱠᱟᱹᱡ ᱟᱹᱠᱤᱱᱟᱜ ᱚᱱᱮ ᱡᱟᱦᱟᱸ, ᱪᱮᱫ ᱤᱧ ᱢᱮᱱᱟ, ᱟᱵᱚᱛᱮ ᱱᱟᱦᱟᱜ ᱟᱹᱰᱤ ᱥᱚᱢᱚᱭ ᱦᱟᱛᱟᱣᱟ, ᱥᱩᱭᱤᱴ ᱵᱷᱚᱭᱮᱥ ᱡᱟᱦᱟᱸ ᱠᱚ ᱢᱮᱱᱟ ᱤᱝᱞᱤᱥ ᱛᱮ, ᱠᱟᱹᱡ ᱛᱮᱦᱮᱧᱟᱜ ᱤᱭᱟᱹᱛᱮ ᱱᱚᱣᱟ, ᱚᱱᱟ ᱢᱮᱱᱛᱮ ᱡᱮ ᱱᱟᱣᱟ ᱥᱮᱨᱢᱟ ᱨᱮᱱᱟᱝ ᱜᱮ, ᱚᱱᱟ ᱫᱚ ᱵᱟᱝ, ᱡᱟᱦᱟᱸ ᱜᱮ ᱟᱹᱵᱤᱱ ᱢᱚᱰᱟᱨᱱ ᱦᱩᱭ, ᱴᱨᱟᱰᱤᱥᱚᱱ ᱦᱩᱭ, ᱥᱮᱢᱤ ᱴᱨᱟᱰᱤᱥᱚᱱ ᱦᱩᱭ, ᱠᱤᱱᱛᱩ ᱠᱟᱹᱡ ᱟᱹᱵᱤᱱ ᱱᱟᱥᱮ ᱵᱤᱱ ᱟᱹᱲᱛᱤ ᱧᱚᱜ ᱟᱵᱚᱱᱟ ᱟᱨ ᱵᱚᱱ ᱱᱚᱣᱟ ᱱᱟᱣᱟ ᱥᱮᱨᱢᱟ ᱨᱮ ᱵᱤᱱ ᱨᱟᱹᱥᱠᱟᱹ ᱧᱚᱜ ᱦᱚᱪᱚ ᱵᱚᱱᱟ ᱢᱮᱱᱛᱮ ᱟᱹᱞᱤᱧᱟᱜ ᱱᱮᱦᱚᱨ᱾ ᱡᱚᱛᱚ ᱦᱚᱲ ᱵᱚᱱ ᱟᱸᱡᱚᱢ ᱟᱠᱟᱫ ᱠᱤᱱᱟ ᱠᱮᱥᱮᱴ ᱨᱮ ᱟᱨ ᱵᱟᱝᱠᱷᱟᱱ ᱥᱴᱩᱰᱤᱭᱳ ᱨᱮ, ᱢᱳᱵᱟᱭᱤᱞ ᱨᱮ, ᱦᱮᱸ ᱪᱮ? ᱠᱤᱱᱛᱩ ᱛᱮᱦᱮᱧ ᱟᱵᱚ ᱯᱷᱮᱥ ᱴᱩ ᱯᱷᱮᱥ ᱨᱤᱭᱮᱞ ᱵᱚᱱ ᱟᱸᱡᱚᱢᱮᱜᱼᱟ᱾ ᱠᱩᱥᱤ ᱛᱚ? ᱚᱱᱟ ᱠᱟᱹᱡ ᱟᱹᱠᱤᱱ ᱦᱚᱸ ᱩᱛᱥᱟᱦᱚ ᱯᱮ ᱮᱢᱟ ᱠᱤᱱᱟ, ᱛᱚᱵᱮ ᱥᱮᱠᱤᱱ ᱥᱮᱨᱮᱧ ᱠᱮᱜᱼᱟ᱾ ᱦᱮᱸ, ᱴᱷᱤᱠ᱾ ᱥᱟᱺᱜᱤᱧ ᱥᱟᱺᱜᱤᱧ ᱟᱨ ᱛᱤᱱᱟᱹᱜ ᱫᱤᱱ ᱱᱚᱝᱠᱟ ᱜᱟᱛᱮ ᱞᱟᱝ ᱛᱟᱦᱮᱱᱟ? ᱥᱟᱺᱜᱤᱧ ᱥᱟᱺᱜᱤᱧ ᱟᱨ ᱛᱤᱱᱟᱹᱜ ᱫᱤᱱ ᱱᱚᱝᱠᱟ ᱜᱟᱛᱮ ᱞᱟᱝ ᱛᱟᱦᱮᱱᱟ? ᱫᱤᱥᱚᱢ ᱦᱚᱲ ᱥᱟᱢᱟᱝ ᱨᱮ ᱥᱟᱹᱜᱟᱹᱭ ᱫᱚ ᱛᱟᱞᱟᱝ ᱨᱮ, ᱫᱮᱞᱟ ᱜᱟᱛᱮ ᱞᱟᱝ ᱥᱚᱫᱚᱨᱟ᱾ ᱥᱟᱺᱜᱤᱧ ᱥᱟᱺᱜᱤᱧ ᱟᱨ ᱛᱤᱱᱟᱹᱜ ᱫᱤᱱ ᱱᱚᱝᱠᱟ ᱜᱟᱛᱮ ᱞᱟᱝ ᱛᱟᱦᱮᱱᱟ? ᱥᱟᱺᱜᱤᱧ ᱥᱟᱺᱜᱤᱧ ᱟᱨ ᱛᱤᱱᱟᱹᱜ ᱫᱤᱱ ᱱᱚᱝᱠᱟ ᱜᱟᱛᱮ ᱞᱟᱝ ᱛᱟᱦᱮᱱᱟ? ᱟᱹᱰᱤ ᱟᱹᱰᱤ ᱢᱚᱡᱽ ᱜᱮ ᱛᱚ? ᱴᱷᱤᱠ᱾ ᱟᱪᱪᱷᱟ, ᱴᱷᱤᱠ ᱜᱮᱭᱟ, ᱚᱱᱟ ᱥᱚᱲᱮ ᱠᱚᱵᱚᱱ ᱡᱚᱢ ᱧᱚᱜ ᱞᱮᱜᱮ᱾ ᱦᱮᱸ᱾ ᱡᱟᱣ, ᱟᱹᱰᱤ ᱟᱹᱰᱤ ᱥᱟᱨᱦᱟᱣ᱾ ᱥᱮᱞᱤᱵᱨᱤᱴᱤ ᱠᱚ ᱢᱮᱱᱟᱜ ᱟᱠᱟᱫ ᱠᱚᱣᱟ, ᱯᱷᱮᱥᱵᱩᱠ ᱠᱚᱨᱮ, ᱤᱱᱥᱴᱟ ᱠᱚᱨᱮ, ᱥᱮ ᱤᱭᱩᱴᱩᱵᱽ ᱠᱚᱨᱮ ᱠᱚ ᱪᱟᱹᱞᱩ ᱵᱟᱲᱟᱭᱮᱫᱼᱟ᱾ ᱢᱟᱢᱚ ᱛᱤᱠᱤᱱ ᱦᱚᱸ ᱵᱟᱨ ᱯᱚᱫ ᱠᱤᱱ ᱫᱚᱦᱚ ᱧᱚᱜᱟ᱾ ᱪᱮᱫ ᱯᱮ ᱢᱮᱱᱮᱜᱼᱟ? ᱦᱮᱸ? ᱵᱟᱝᱠᱷᱟᱱ ᱵᱟᱝᱟ, ᱢᱮᱱ ᱯᱮ᱾ ᱟᱪᱪᱷᱟ, ᱢᱟ ᱵᱟᱨ ᱯᱚᱫ ᱜᱚᱬᱮᱥ ᱵᱟᱹᱵᱩ, ᱟᱹᱵᱤᱱ ᱦᱚᱸ ᱠᱟᱹᱡ ᱟᱹᱵᱤᱱᱟᱜ ᱤᱭᱟᱹᱛᱮ, ᱥᱮᱨᱮᱧ ᱫᱚ ᱱᱟᱦᱟᱜ ᱵᱟᱝᱟ, ᱟᱹᱵᱤᱱ ᱫᱚ ᱪᱮᱫ ᱠᱚᱪᱚ ᱱᱟᱦᱟᱜ ᱵᱤᱱ ᱢᱮᱱ ᱫᱚ ᱱᱟᱯᱟᱭᱟᱜ ᱜᱮ, ᱠᱟᱹᱡ ᱢᱮᱱ ᱵᱟᱲᱟ ᱧᱚᱜ ᱵᱤᱱ᱾ ᱨᱟᱹᱥᱠᱟᱹ ᱨᱮᱱᱟᱜ ᱢᱮᱱᱟᱜᱼᱟ, ᱛᱮᱦᱮᱧ ᱡᱚᱛᱚ ᱥᱮᱠᱴᱚᱨ ᱠᱷᱚᱱ ᱨᱟᱹᱥᱠᱟᱹ ᱦᱩᱭᱩᱜ ᱫᱚᱨᱠᱟᱨ᱾ ᱟᱹᱰᱤ ᱵᱤᱱ ᱢᱩᱥᱠᱤᱞ ᱠᱮᱫ ᱞᱤᱧᱟ᱾ ᱟᱫᱚ ᱪᱮᱫ ᱦᱚᱸ ᱵᱟᱝᱟ᱾ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱡᱟᱦᱟᱸ ᱠᱚ ᱨᱤᱞᱥ ᱪᱟᱹᱞᱩ ᱠᱟᱱᱟ, ᱚᱱᱟ ᱠᱚᱨᱮ ᱢᱮᱱ ᱧᱚᱜ ᱵᱤᱱ ᱥᱮ᱾ ᱵᱚᱲᱡᱟ ᱛᱟᱠᱚ ᱪᱮᱫ ᱠᱚ ᱢᱮᱱᱟ, ᱥᱮᱨᱮᱧ ᱵᱤᱱ ᱫᱤᱥᱟᱹ ᱠᱟᱜᱼᱟ? ᱦᱳᱭ, ᱤᱱᱟᱹᱜ ᱜᱮ, ᱤᱱᱟᱹ ᱵᱤᱱ ᱢᱮᱱ ᱠᱮᱫ ᱠᱷᱟᱱ ᱜᱮ ᱛᱚᱞᱮ ᱨᱟᱹᱥᱠᱟᱹᱭᱮᱱᱟ᱾ ᱟᱹᱞᱤᱧ ᱚᱱᱟ ᱠᱩᱲᱤ ᱜᱷᱟᱹᱲᱤ ᱛᱮ ᱱᱟᱥᱮᱱᱟᱜ ᱟᱹᱞᱤᱧᱟᱜ ᱦᱚᱸ ᱠᱟᱹᱴᱤᱡ ᱟᱲᱟᱝ ᱠᱟᱹᱴᱤᱡ ᱵᱮᱥᱚ ᱧᱚᱜ ᱟᱠᱟᱱᱟ ᱥᱮ᱾ ᱟᱨ ᱡᱟᱦᱟᱱᱟᱜ ᱱᱟᱜ ᱵᱮᱥᱤ ᱡᱩᱫᱤ ᱞᱤᱧ ᱥᱮᱨᱮᱧ ᱯᱟᱨᱚᱢ ᱜᱚᱫᱟ, ᱮᱱᱠᱷᱟᱱ ᱯᱤᱠ ᱠᱟᱞᱤᱧᱟ, ᱦᱮᱸ ᱥᱮ᱾ ᱢᱟᱭᱤᱱᱰ ᱨᱮᱫᱚ ᱟᱞᱚ ᱯᱮ ᱤᱫᱤᱭᱟ, ᱦᱮᱸ ᱥᱮ᱾ ᱵᱟᱥ, ᱡᱟᱥᱴ ᱮᱱᱴᱟᱨᱴᱮᱱᱢᱮᱱᱴ ᱞᱟᱹᱜᱤᱫ ᱜᱮ ᱱᱟᱜ ᱞᱤᱧ ᱥᱮᱨᱮᱧᱟ, ᱦᱮᱸ ᱥᱮ᱾ ᱟᱨ ᱢᱟᱢᱚ, ᱵᱞᱩᱴᱩᱛᱷ ᱫᱚ ᱱᱟᱜ ᱵᱟᱹᱱᱩᱜᱼᱟ ᱛᱟᱞᱮ᱾ ᱦᱳᱭ, ᱦᱳᱭ᱾ ᱪᱮᱫ ᱞᱤᱧ ᱥᱮᱨᱮᱧᱟ? ᱢᱟᱥᱮ ᱪᱮᱫ ᱞᱤᱧ ᱥᱮᱨᱮᱧᱟ ᱛᱟᱵᱚ ᱞᱟᱹᱭ ᱢᱮ? ᱢᱟ, ᱰᱤᱢᱟᱱᱰ᱾ ᱚᱛ ᱢᱟ ᱜᱚ ᱞᱟᱛᱟᱨ ᱨᱮ, ᱪᱚᱴ ᱨᱮ ᱢᱟ ᱥᱮᱨᱢᱟ᱾ ᱚᱛ ᱢᱟ ᱜᱚ ᱞᱟᱛᱟᱨ ᱨᱮ, ᱪᱚᱴ ᱨᱮ ᱢᱟ ᱥᱮᱨᱢᱟ᱾ ᱵᱷᱚᱲᱡᱟ ᱮ ᱵᱷᱚᱲᱡᱟ, ᱢᱟᱢᱚ ᱞᱟᱹᱜᱤᱫ ᱢᱟᱹᱱ ᱫᱚ ᱡᱩᱜᱟᱹᱲ ᱟᱹᱞᱤᱧ ᱵᱤᱱ᱾ ᱵᱷᱟᱹᱬᱡᱤ ᱮ ᱵᱷᱟᱹᱬᱡᱤ, ᱢᱟᱢᱚ ᱞᱟᱹᱜᱤᱫ ᱢᱟᱹᱢᱤ ᱫᱚ ᱡᱩᱜᱟᱹᱲ ᱟᱹᱞᱤᱧ ᱵᱤᱱ᱾ ᱚᱛ ᱢᱟ ᱜᱚ ᱞᱟᱛᱟᱨ ᱨᱮ, ᱪᱚᱴ ᱨᱮ ᱢᱟ ᱥᱮᱨᱢᱟ᱾ ᱚᱛ ᱢᱟ ᱜᱚ ᱞᱟᱛᱟᱨ ᱨᱮ, ᱪᱚᱴ ᱨᱮ ᱢᱟ ᱥᱮᱨᱢᱟ᱾ ᱵᱷᱚᱲᱡᱟ ᱮ ᱵᱷᱚᱲᱡᱟ, ᱢᱟᱢᱚ ᱞᱟᱹᱜᱤᱫ ᱢᱟᱹᱢᱤ ᱫᱚ ᱡᱩᱜᱟᱹᱲ ᱟᱹᱞᱤᱧ ᱵᱤᱱ᱾ ᱵᱷᱟᱹᱬᱡᱤ ᱮ ᱵᱷᱟᱹᱬᱡᱤ, ᱢᱟᱢᱚ ᱞᱟᱹᱜᱤᱫ ᱢᱟᱹᱢᱤ ᱫᱚ ᱡᱩᱜᱟᱹᱲ ᱟᱹᱞᱤᱧ ᱵᱤᱱ᱾ ᱟᱫᱚ ᱥᱮᱨᱮᱧ ᱛᱮᱫᱚ ᱱᱟᱜ ᱞᱤᱧ ᱡᱩᱜᱟᱹᱲ ᱢᱮᱱᱛᱮ ᱞᱤᱧ ᱞᱟᱹᱭ ᱠᱮᱜᱼᱟ, ᱟᱫᱚ ᱟᱞᱚᱯᱮ ᱡᱩᱜᱟᱹᱲ ᱟᱹᱞᱤᱧᱟ᱾ ᱟᱪᱪᱷᱟ᱾ ᱦᱮᱸ᱾ ᱡᱟᱦᱳᱠ, ᱜᱚᱬᱮᱥ ᱵᱟᱹᱵᱩ ᱛᱤᱠᱤᱱ ᱦᱚᱸ ᱟᱹᱰᱤ ᱟᱹᱰᱤ ᱥᱟᱨᱦᱟᱣ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱱ ᱠᱷᱚᱱ ᱟᱨ ᱵᱟᱝᱢᱟ ᱱᱚᱣᱟ ᱟᱥᱮᱠᱟ ᱵᱨᱟᱧᱪ ᱫᱷᱚᱨᱚᱢᱰᱤ ᱯᱟᱦᱴᱟ ᱥᱮᱱ ᱠᱷᱚᱱ, ᱥᱟᱶᱛᱮ ᱫᱷᱚᱨᱢᱚ ᱯᱟᱨᱜᱟᱱᱟ ᱠᱩᱢᱩᱴ ᱯᱟᱦᱴᱟ ᱥᱮᱱ ᱠᱷᱚᱱ ᱦᱚᱸ ᱟᱹᱰᱤ ᱟᱹᱰᱤ ᱥᱟᱨᱦᱟᱣ᱾ ᱟᱨᱦᱚᱸ ᱚᱱᱠᱟ ᱜᱮ ᱢᱮᱱᱟᱜ ᱟᱠᱟᱫ ᱠᱚᱜᱮᱭᱟ ᱛᱟᱵᱚᱱ ᱟᱹᱜᱩᱱᱫᱟᱨ ᱠᱚ, ᱠᱤᱱᱛᱩ ᱩᱱᱠᱩ ᱚᱠᱛᱚ ᱵᱟᱹᱞᱤᱧ ᱮᱢᱟ ᱠᱚ ᱠᱟᱱᱟ, ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱡᱮᱦᱮᱛᱩ ᱛᱮᱦᱮᱧ ᱫᱚ ᱱᱟᱦᱟᱜ ᱱᱟᱣᱟ ᱥᱮᱨᱢᱟ ᱢᱟᱱᱚᱛ ᱥᱟᱶ ᱥᱟᱶᱛᱮ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱟᱪᱮᱛᱤᱭᱟᱹ ᱠᱚ, ᱡᱟᱦᱟᱸ ᱛᱤᱱᱟᱹᱜ ᱵᱤᱱᱤᱰᱤᱭᱟᱹ ᱠᱚ ᱛᱟᱵᱚᱱ, ᱱᱮᱥᱟᱜ ᱡᱟᱦᱟᱸ ᱥᱤᱛᱩᱝ ᱠᱷᱮᱯ ᱵᱤᱱᱤᱰ ᱯᱟᱨᱚᱢ ᱟᱠᱟᱱ, ᱚᱱᱟ ᱨᱮᱱᱟᱜ ᱚᱨᱡᱚ ᱥᱟᱠᱟᱢ ᱪᱟᱞ ᱟᱨ ᱵᱟᱝᱢᱟ ᱥᱤᱫ ᱥᱟᱠᱟᱢ ᱪᱟᱞ ᱠᱟᱹᱢᱤ ᱦᱚᱨᱟ ᱦᱚᱸ ᱢᱮᱱᱟᱜᱼᱟ᱾ ᱛᱚ ᱱᱤᱛᱚᱜ ᱚᱱᱟ ᱠᱟᱹᱢᱤ ᱦᱚᱨᱟ ᱵᱚᱱ ᱥᱟᱵᱟ᱾ ᱚᱱᱟᱛᱮ ᱡᱟᱹᱥᱛᱤ ᱮᱱᱴᱟᱨᱴᱮᱱᱢᱮᱱᱴ ᱥᱮᱱ ᱩᱱᱟᱹᱜ ᱵᱟᱹᱞᱤᱧ ᱴᱟᱱᱟᱣᱮᱫᱼᱟ ᱱᱟᱦᱟᱜ ᱛᱟᱵᱚᱱ, ᱦᱮᱸ ᱪᱮ, ᱠᱷᱟᱴᱚᱭᱮᱫᱼᱟ ᱞᱤᱧ᱾ ᱛᱚ ᱥᱟᱱᱟᱢ ᱠᱚᱧ ᱱᱮᱦᱚᱨ ᱵᱚᱱᱟ ᱟᱨ ᱥᱟᱱᱟᱢ ᱠᱚᱧ ᱥᱟᱨᱦᱟᱣ ᱵᱚᱱᱟ᱾ ᱱᱤᱛᱚᱜ ᱟᱵᱚ ᱱᱚᱣᱟ ᱡᱟᱦᱟᱱᱟᱜ ᱥᱤᱫ ᱥᱟᱠᱟᱢ ᱮᱱᱟᱝ ᱨᱮ ᱱᱚᱣᱟ ᱟᱥᱮᱠᱟ ᱵᱨᱟᱧᱪ ᱚᱯᱷᱤᱥ ᱨᱤᱱᱤᱡ ᱡᱮᱱᱟᱨᱮᱞ ᱥᱮᱠᱨᱮᱴᱟᱨᱤ ᱟᱨ ᱵᱟᱝᱢᱟ ᱢᱟᱬᱛᱮ ᱥᱩᱛᱨᱮᱛ ᱜᱚᱢᱠᱮ ᱛᱤᱠᱤᱱ ᱠᱤᱱ ᱢᱮᱱ ᱠᱮᱫ ᱞᱮᱠᱟ ᱡᱮ ᱥᱟᱨᱴᱤᱯᱷᱤᱠᱮᱴ ᱫᱚ ᱢᱤᱫᱴᱤᱡ ᱯᱟᱥ ᱠᱟᱱᱟ, ᱠᱷᱟᱹᱞᱤ ᱯᱨᱚᱰᱩᱥ ᱫᱟᱲᱮᱭᱟᱜᱼᱟ ᱵᱚᱱ, ᱧᱮᱞ ᱫᱟᱲᱮᱭᱟᱜᱼᱟ ᱵᱚᱱ, ᱦᱮᱸ ᱪᱮ? ᱛᱮᱦᱮᱧ ᱡᱟᱦᱟᱸ ᱨᱮᱜᱮ ᱚᱯᱷᱥᱮᱴ ᱵᱤᱱ ᱥᱮᱱ ᱮᱱᱠᱷᱟᱱ ᱵᱮᱱᱟᱜᱼᱟ ᱱᱚᱣᱟ ᱞᱮᱠᱟ ᱮᱠᱡᱮᱠᱴᱞᱤ, ᱠᱤᱱᱛᱩ ᱚᱱᱟ ᱫᱚ ᱱᱟᱦᱟᱜ ᱟᱹᱰᱤ ᱤᱢᱯᱚᱨᱴᱮᱱᱴ ᱡᱤᱱᱤᱥ ᱫᱚ ᱵᱟᱝ ᱠᱟᱱᱟ᱾ ᱢᱟᱬᱛᱮ ᱥᱩᱛᱨᱮᱛ ᱜᱚᱢᱠᱮ ᱛᱤᱠᱤᱱ ᱪᱮᱫ ᱠᱤᱱ ᱢᱮᱱ ᱠᱮᱜᱼᱟ? ᱡᱮ ᱟᱵᱚ ᱥᱮᱪᱮᱫ ᱢᱟᱱᱮ ᱯᱩᱥᱴᱟᱹᱣ ᱥᱟᱺᱦᱤᱡ ᱵᱚᱱ ᱥᱮᱪᱮᱫᱚᱜᱼᱟ, ᱡᱟᱦᱟᱸ ᱠᱚ ᱢᱮᱱᱟ ᱴᱨᱩ ᱮᱡᱩᱠᱮᱥᱚᱱ᱾ ᱟᱵᱚᱣᱟᱜ ᱥᱟᱢᱱᱟ ᱨᱮᱫᱚ ᱱᱟᱦᱟᱜ ᱱᱚᱣᱟ ᱥᱟᱨᱴᱤᱯᱷᱤᱠᱮᱴ ᱫᱚ ᱢᱮᱴᱚᱨ ᱵᱟᱝ ᱠᱟᱱᱟ, ᱥᱮᱪᱮᱫᱚᱜ ᱢᱮᱴᱚᱨ ᱠᱟᱱᱟ᱾ ᱦᱚᱸ ᱪᱮ ᱵᱟᱝ? ᱛᱚ ᱚᱱᱟ ᱠᱟᱛᱷᱟ ᱜᱮ ᱫᱚᱦᱲᱟ ᱞᱤᱧ ᱢᱮᱱᱮᱫᱼᱟ ᱛᱟᱵᱚᱱ, ᱛᱮᱦᱮᱧ ᱥᱟᱨᱴᱤᱯᱷᱤᱠᱮᱴ ᱮᱢᱚᱜᱚᱜᱼᱟ ᱯᱮ, ᱱᱚᱣᱟ ᱫᱚ ᱢᱤᱫᱴᱤᱡ ᱯᱨᱩᱯᱷ ᱠᱟᱱᱟ᱾ ᱥᱟᱶᱛᱮ ᱵᱚᱦᱚᱜ ᱨᱮ ᱛᱟᱵᱚᱱ ᱜᱤᱫᱷᱤ ᱨᱮ ᱱᱚᱣᱟ ᱠᱚ, ᱱᱚᱣᱟ ᱠᱳᱨᱥ ᱚᱱᱩᱥᱟᱨᱮ ᱟᱯᱮ ᱡᱟᱦᱟᱸ ᱠᱚᱯᱮ ᱯᱟᱲᱦᱟᱣ ᱟᱠᱟᱱ, ᱚᱱᱟ ᱠᱚ ᱡᱮᱢᱚᱱ ᱡᱟᱭᱡᱤᱱ ᱞᱟᱹᱜᱤᱫ ᱟᱯᱮ ᱨᱮᱵᱮᱫ ᱫᱚᱦᱚᱭᱟᱯᱮ᱾ ᱟᱨ ᱥᱟᱱᱟᱢ ᱠᱚ ᱟᱵᱚᱨᱮᱱ ᱡᱟᱦᱟᱸ ᱛᱤᱱᱟᱹᱜ ᱜᱮ ᱟᱵᱚ ᱵᱤᱨᱟᱹᱫ ᱨᱮ ᱢᱮᱱᱟᱜ ᱠᱚ, ᱩᱱᱠᱩ ᱦᱚᱸᱯᱮ ᱥᱮᱭᱟᱨ ᱟᱠᱚᱣᱟ᱾ ᱡᱟᱦᱟᱸ ᱞᱮᱠᱟ ᱚᱱᱮ ᱵᱟᱝ ᱠᱚ ᱢᱮᱱ ᱞᱮᱠᱟ, ᱟᱵᱚᱨᱮᱱ ᱞᱟᱥᱮᱨ ᱦᱟᱛᱟᱝ ᱠᱚᱠᱚ ᱢᱮᱱ ᱟᱠᱟᱫᱼᱟ, ᱛᱷᱟᱹᱨᱤ ᱵᱟᱹᱴᱤ ᱫᱚ ᱡᱟᱦᱟᱸ ᱛᱤᱱᱟᱹᱜ ᱮᱢ ᱜᱟᱥᱟᱣᱟ, ᱩᱱᱟᱹᱜ ᱜᱮ ᱪᱤᱠ ᱪᱤᱠ ᱥᱟᱯᱷᱟᱜ᱾ ᱚᱱᱠᱟ ᱜᱮ ᱟᱵᱚᱣᱟᱜ ᱡᱟᱹᱛᱤ ᱨᱮᱱᱟᱜ, ᱥᱟᱶᱛᱟ ᱨᱮᱱᱟᱜ, ᱥᱮᱨᱣᱟ ᱨᱮᱱᱟᱜ ᱮᱱᱮᱡ ᱥᱮᱨᱮᱧ ᱠᱷᱚᱱ ᱮᱦᱚᱵ ᱠᱟᱛᱮᱱ, ᱨᱩ ᱨᱟᱦᱟ ᱠᱷᱚᱱ ᱮᱦᱚᱵ ᱠᱟᱛᱮ ᱥᱟᱱᱟᱢ ᱞᱮᱠᱟᱱᱟᱜ ᱜᱮ ᱟᱵᱚ ᱵᱨᱟᱥ ᱟᱯ ᱯᱟᱲᱟᱣ ᱵᱚᱱᱟ᱾ ᱛᱚᱵᱮ ᱮᱱᱟᱝ ᱜᱮ ᱱᱟᱦᱟᱜ ᱵᱚᱱ ᱢᱟᱪᱚᱜᱼᱟ᱾ ᱦᱚᱸ ᱪᱮ ᱵᱟᱝ? ᱦᱚᱸ᱾ ᱪᱮ ᱵᱟᱝᱠᱷᱟᱱ ᱥᱤᱡᱮᱱᱮᱵᱚᱞ ᱟᱵᱚ ᱫᱚ, ᱦᱚᱸ, ᱛᱮᱦᱮᱧ ᱫᱚ ᱱᱟᱣᱟ ᱥᱮᱨᱢᱟ ᱠᱟᱱᱟ, ᱢᱤᱫᱴᱤᱡ ᱚᱯᱚᱨᱪᱩᱱᱤᱴᱤ ᱧᱟᱢ ᱠᱮᱜᱼᱟ, ᱠᱚᱲᱟ ᱠᱚᱞᱮ ᱢᱮᱱᱟ, "ᱦᱚᱸ, ᱠᱟᱪᱟ ᱧᱚᱜᱚᱜ ᱟᱹᱧ ᱠᱟᱹᱡ ᱧᱮᱞ ᱚᱪᱚᱜ", ᱠᱩᱲᱤ ᱠᱚᱦᱚᱸ ᱯᱮ ᱢᱮᱱᱟ, "ᱡᱷᱟᱹᱞᱟᱜ ᱞᱮ ᱦᱚᱨᱚᱜᱟ, ᱯᱟᱹᱧᱪᱤ ᱠᱚ ᱪᱮᱫ ᱠᱚ ᱮᱢᱟᱱ ᱛᱮᱢᱟᱱ", ᱚᱱᱟ ᱫᱚ ᱵᱟᱝ ᱠᱟᱱᱟ᱾ ᱵᱩᱡᱷᱟᱹᱣ? ᱟᱵᱚ ᱛᱮᱦᱮᱧ ᱚᱱᱟ ᱟᱵᱚᱣᱟᱜ ᱡᱟᱦᱟᱸ ᱥᱮᱨᱣᱟ ᱠᱚ ᱢᱮᱱᱟᱜᱼᱟ, ᱚᱱᱟ ᱪᱮᱫ ᱞᱮᱠᱟ ᱨᱮᱵᱚᱱ ᱪᱮᱫᱚᱜᱼᱟ, ᱪᱮᱫ ᱞᱮᱠᱟ ᱨᱮᱵᱚᱱ ᱯᱟᱥᱱᱟᱣᱟ, ᱚᱱᱟ ᱛᱟᱵᱚᱱ ᱤᱢᱯᱚᱨᱴᱮᱱᱥ ᱫᱚᱦᱚᱭ ᱛᱟᱵᱚᱱ᱾ ᱟᱨ ᱵᱟᱝᱠᱷᱟᱱ ᱫᱚ ᱛᱮᱦᱮᱧ ᱵᱤᱫᱩ ᱪᱟᱸᱫᱟᱱ ᱚᱞ ᱤᱛᱩᱱ ᱟᱥᱲᱟ ᱛᱟᱵᱚᱱ, ᱢᱟᱱᱮ, ᱡᱟᱦᱟᱸ ᱢᱩᱦᱤᱢ ᱠᱚ ᱪᱟᱹᱞᱩᱭᱮᱫᱼᱟ, ᱚᱱᱟ ᱯᱷᱮᱞᱚᱜᱼᱟ ᱛᱟᱵᱚᱱ᱾ ᱦᱚᱸ ᱪᱮ ᱵᱟᱝ? ᱯᱚᱛᱚᱵ ᱥᱟᱱᱟᱢ ᱠᱚᱴᱷᱮᱱ ᱢᱮᱱᱟᱜᱼᱟ ᱪᱮ ᱵᱟᱝᱜᱮ? ᱢᱮᱱᱟᱜᱼᱟ᱾ ᱥᱚᱢᱚᱭ ᱥᱚᱢᱚᱭ ᱨᱮ ᱯᱟᱲᱦᱟᱣ ᱯᱮ, ᱚᱞ ᱯᱮ᱾ ᱦᱤᱛᱟᱹᱞ ᱫᱚ ᱟᱹᱞᱤᱧ ᱯᱟᱦᱴᱟ ᱥᱮᱱ ᱠᱷᱚᱱ ᱛᱮᱦᱮᱧ ᱱᱚᱣᱟ ᱟᱵᱚ ᱠᱷᱮᱨᱣᱟᱲ ᱵᱚᱝᱥᱟ ᱱᱟᱣᱟ ᱥᱮᱨᱢᱟ ᱨᱮ ᱛᱮᱦᱮᱧ ᱟᱹᱞᱤᱧ ᱢᱟᱨᱟᱝ ᱢᱟᱪᱮᱫ ᱦᱤᱥᱟᱹᱵ ᱛᱮᱞᱤᱧ ᱱᱮᱦᱚᱨ ᱵᱚᱱᱟ ᱡᱮ ᱥᱟᱱᱟᱢ ᱪᱮᱛᱮᱫᱤᱭᱟᱹ ᱠᱚᱴᱷᱮᱱ ᱦᱤᱛᱟᱹᱞ ᱯᱚᱛᱚᱵ ᱫᱚ ᱡᱮᱢᱚᱱ ᱡᱚᱛᱚ ᱦᱚᱲ ᱴᱷᱮᱱ ᱛᱟᱦᱮᱱ ᱢᱟ᱾ ᱦᱤᱛᱟᱹᱞ ᱦᱩᱭᱱᱟ, ᱦᱤᱛᱟᱹᱞ ᱯᱚᱛᱚᱵ᱾ ᱡᱟᱦᱟᱸ ᱞᱮᱠᱟ ᱦᱤᱱᱫᱩ ᱫᱷᱚᱨᱢᱚ ᱨᱮ ᱢᱮᱱᱟᱜᱼᱟ ᱵᱟᱭᱵᱮᱞ, ᱥᱚᱨᱤ, ᱦᱤᱱᱫᱩ ᱫᱷᱚᱨᱢᱚ ᱨᱮ ᱜᱤᱛᱟ, ᱠᱷᱨᱤᱥᱴᱟᱱ ᱠᱚᱣᱟᱜ ᱵᱟᱭᱵᱮᱞ, ᱯᱟᱴᱷᱟᱱ ᱠᱚᱣᱟᱜ ᱢᱮᱱᱟᱜᱼᱟ, ᱢᱩᱥᱞᱤᱢ ᱠᱚᱣᱟᱜ ᱠᱩᱨᱟᱱ, ᱦᱮᱸ ᱪᱮ? ᱚᱱᱠᱟ ᱜᱮ ᱟᱵᱚᱣᱟᱜ ᱦᱚᱸ, ᱟᱵᱚ ᱠᱷᱮᱨᱣᱟᱲ ᱵᱚᱝᱥᱟ ᱠᱚᱣᱟᱜ ᱫᱷᱚᱨᱚᱢ ᱯᱩᱛᱷᱤ ᱫᱚ ᱪᱮᱫ ᱠᱟᱱᱟ? ᱦᱤᱛᱟᱹᱞ᱾ ᱦᱮᱞᱟ᱾ ᱦᱳᱭ, ᱚᱱᱟ ᱦᱤᱛᱟᱹᱞ ᱦᱚᱨ ᱥᱮᱨᱮᱧ ᱟᱨ ᱵᱟᱠᱷᱮᱬ ᱦᱟᱸᱜ, ᱠᱤᱱᱛᱩ ᱢᱩᱬᱩᱛ ᱨᱮᱢᱟ ᱱᱟᱦᱟᱜ ᱦᱤᱛᱟᱹᱞ ᱠᱟᱱᱟ, ᱦᱮᱸ ᱪᱮ? ᱱᱩᱠᱩ ᱯᱮᱭᱟ ᱱᱟᱦᱟᱜ ᱟᱵᱚ ᱫᱚ ᱵᱮᱛᱠᱩᱸᱫᱽᱨᱤ ᱰᱟᱹᱦᱤ ᱨᱮ ᱢᱤᱫᱴᱮᱡ ᱫᱷᱚᱨᱚᱢ ᱯᱩᱛᱷᱤ ᱢᱮᱱᱛᱮ ᱱᱟᱦᱟᱜ ᱠᱚ ᱴᱷᱟᱹᱣᱠᱟᱹ ᱟᱠᱟᱫᱼᱟ, ᱡᱟᱦᱟᱸ 1977 ᱨᱮ ᱵᱮᱛᱠᱩᱸᱫᱽᱨᱤ ᱰᱟᱹᱦᱤ ᱨᱮ ᱯᱮ ᱥᱤᱧ ᱯᱮ ᱧᱤᱫᱟᱹ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱦᱚᱛᱮ ᱛᱮᱠᱚ ᱫᱩᱲᱩᱵ ᱞᱮᱱ, ᱚᱸᱰᱮ ᱱᱟᱦᱟᱜ ᱱᱚᱣᱟ ᱫᱚᱠᱚ ᱥᱟᱨ ᱥᱟᱹᱜᱩᱱ ᱟᱠᱟᱫᱼᱟ᱾ ᱟᱨ ᱱᱤᱛᱚᱜ ᱟᱵᱚ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱛ ᱛᱟᱞᱢᱟ ᱦᱚᱸ ᱱᱚᱣᱟ ᱜᱮ ᱯᱟᱥᱱᱟᱣᱮᱫᱼᱟ᱾ ᱫᱷᱚᱨᱚᱢ ᱯᱩᱛᱷᱤ ᱫᱚ ᱛᱟᱵᱚᱱ ᱪᱮᱫ ᱠᱟᱱᱟ? ᱚᱱᱟ ᱫᱚᱵᱚᱱ ᱫᱚᱦᱚᱭᱟ᱾ ᱟᱨ ᱡᱟᱦᱟᱸ ᱛᱤᱥ ᱜᱮᱵᱚᱱ ᱯᱟᱲᱦᱟᱣᱟ ᱠᱟᱹᱡ, ᱩᱱ ᱡᱚᱦᱚᱜ ᱫᱚ ᱛᱤ ᱡᱟᱸᱜᱟ ᱠᱚ, ᱢᱮᱫᱦᱟ ᱠᱚ ᱟᱹᱨᱩᱵ ᱯᱷᱩᱨᱪᱟᱹ ᱧᱚᱜ ᱠᱟᱛᱮ ᱵᱚᱱ ᱯᱟᱲᱦᱟᱣᱟ᱾ ᱟᱹᱰᱤ ᱜᱟᱱ ᱫᱟᱲᱮ ᱢᱮᱱᱟᱜᱼᱟ᱾ ᱟᱹᱞᱤᱧ ᱵᱟᱹᱞᱤᱧ ᱢᱮᱱᱟ ᱛᱤᱱᱟᱹᱜ ᱫᱟᱲᱮ ᱢᱮᱱᱟᱜᱼᱟ, ᱟᱯᱮ ᱱᱤᱡᱮ ᱯᱮ ᱯᱟᱲᱦᱟᱣ, ᱱᱤᱡᱮ ᱯᱮ ᱚᱱᱩᱵᱷᱚᱵᱟ᱾ ᱤᱱᱟᱹᱜᱮ ᱱᱟᱦᱟᱜ ᱱᱮᱦᱚᱨ ᱛᱟᱦᱮᱱ ᱠᱟᱱᱟ᱾ ᱛᱚ ᱱᱚᱣᱟ ᱡᱤᱱᱤᱥ ᱟᱵᱚ ᱵᱚᱱ ᱠᱟᱹᱢᱤᱭᱟ ᱛᱚ? ᱴᱷᱤᱠ, ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱟᱪᱮᱛᱟᱹᱱᱤ ᱠᱚ, ᱟᱪᱮᱛᱤᱭᱟᱹ ᱠᱚ ᱱᱮᱦᱚᱨ ᱵᱚᱱᱟ ᱱᱤᱛᱚᱜ ᱟᱯᱮᱭᱟᱜ ᱡᱟᱦᱟᱸ ᱚᱨᱡᱚ ᱥᱟᱠᱟᱢ ᱱᱤᱛᱚᱜ ᱱᱟᱦᱟᱜ ᱪᱟᱞᱚᱜᱚᱜᱼᱟ ᱟᱵᱚᱨᱮᱱ ᱜᱚᱢᱠᱮ ᱠᱚᱣᱟᱜ ᱥᱟᱹᱜᱩᱱ ᱛᱤ ᱛᱮ᱾ ᱟᱫᱚ ᱛᱷᱟᱭᱚ ᱠᱚᱦᱚᱸ ᱵᱟᱵᱚ ᱛᱟᱦᱮᱸ᱾ ᱞᱟᱦᱟ ᱧᱚᱜᱚᱜ ᱠᱟᱱᱟ ᱠᱤᱱ᱾ ᱴᱷᱤᱠ ᱜᱮᱭᱟ, ᱢᱟ ᱛᱚᱵᱮ ᱥᱟᱨ᱾ ᱟᱪᱪᱷᱟ᱾ ᱟᱪᱪᱷᱟ, ᱵᱟᱫ ᱵᱟᱹᱠᱤ ᱫᱚᱦᱚᱭ ᱵᱤᱱ᱾ ᱟᱨ ᱱᱮᱥᱟ ᱟᱭᱴᱮᱢ ᱱᱚᱣᱟ ᱫᱚ ᱧᱮᱞ ᱧᱟᱢᱚᱜᱼᱟ᱾ ᱠᱟᱹᱨᱤᱜᱚᱨ ᱠᱟᱹᱡ ᱵᱷᱤᱰᱤᱭᱳ ᱧᱚᱜ᱾ ᱠᱟᱹᱨᱤᱜᱚᱨ ᱡᱤᱞ ᱟᱭᱴᱮᱢ ᱢᱮᱱᱟᱜᱼᱟ᱾ ᱠᱟᱹᱨᱤᱜᱚᱨ ᱡᱷᱟᱹᱨᱤᱭᱟ ᱥᱮᱫ᱾ ᱠᱟᱹᱨᱤᱜᱚᱨ ᱟᱹᱵᱤᱱ ᱪᱮ? ᱦᱳᱭ, ᱦᱮᱸ? ᱜᱟᱱᱮᱜᱼᱟ ᱪᱮ ᱵᱤᱱ ᱵᱟᱝᱟ? ᱜᱟᱱᱚᱜ ᱠᱟᱱᱟ ᱪᱮ? ᱟᱨ ᱱᱟᱹᱠᱤᱱᱟᱜ ᱢᱟᱨᱟᱝ ᱢᱟᱪᱮᱫ ᱛᱤᱠᱤᱱ ᱢᱮᱱᱟᱜ ᱟᱠᱟᱫ ᱠᱤᱱ ᱜᱮᱭᱟ᱾ ᱪᱩᱠᱩᱭᱟ ᱪᱮ? ᱚᱲᱟᱜ ᱪᱮᱠᱚ ᱤᱫᱤ ᱞᱟᱹᱜᱤᱫ ᱵᱟᱠᱚ ᱡᱚᱢᱮᱫ ᱫᱚ᱾ ᱱᱚᱜᱼᱚᱭ ᱱᱚᱰᱮ ᱧᱟᱢᱚᱜ ᱠᱟᱱᱟ ᱟᱭᱴᱮᱢ ᱫᱚ᱾ ᱱᱚᱜᱼᱚᱭ ᱱᱚᱰᱮ ᱟᱭᱴᱮᱢ ᱫᱚ᱾ ᱵᱤᱱᱟᱹ ᱤᱭᱟᱹ ᱠᱟᱛᱮ ᱞᱟᱜᱟᱜᱼᱟ᱾ ᱱᱚᱣᱟ ᱫᱚ ᱱᱟᱣᱟ ᱥᱮᱨᱢᱟ ᱨᱮᱱᱟᱜ ᱱᱚᱣᱟ ᱫᱚ ᱥᱚᱲᱮ᱾ ᱮᱢ ᱨᱮ ᱱᱟᱹᱠᱤᱱ ᱢᱮᱱᱟᱜ ᱟᱠᱟᱫ ᱠᱤᱱᱟ᱾ ᱜᱚᱢᱠᱮ ᱛᱟᱹᱠᱤᱱ᱾ ᱜᱚᱢᱠᱮ ᱛᱟᱹᱠᱤᱱ ᱟᱹᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ᱾ ᱟᱹᱣᱨᱤ ᱠᱚ ᱡᱚᱢᱟ᱾ ᱱᱟᱛᱮ ᱨᱮ ᱱᱩᱭ ᱡᱚᱡᱚᱢ ᱠᱟᱱᱟ ᱯᱮ ᱴᱷᱤᱠᱟᱹ ᱫᱟᱲᱮᱭᱟᱭ ᱠᱟᱱ ᱜᱮᱭᱟ᱾ ᱱᱩᱭ ᱦᱚᱞᱟ ᱢᱟᱫᱷᱮᱨ ᱜᱮ ᱱᱟᱜ ᱨᱤᱴᱟᱭᱟᱨ ᱟᱠᱟᱱᱟᱭ ᱛᱟᱵᱚᱱ ᱤᱭᱩᱴᱩᱵᱽ ᱫᱩᱱᱤᱭᱟᱹ ᱛᱮ᱾ ᱟᱫ ᱞᱮᱱᱟᱭ᱾ ᱯᱩᱨᱟᱹ ᱪᱟᱹᱞᱩ ᱟᱠᱟᱱ ᱱᱟᱣᱟ ᱥᱮᱨᱢᱟ ᱨᱮ᱾ ᱦᱮᱸ, ᱱᱟᱣᱟ ᱥᱮᱨᱢᱟ ᱨᱮ ᱯᱩᱨᱟᱹ ᱥᱚᱲᱮ ᱱᱟᱹᱠᱤ ᱡᱚᱢ ᱨᱮᱜᱮ ᱢᱮᱱᱟᱜ ᱟᱠᱟᱫ ᱠᱤᱱᱟ᱾ ᱯᱩᱨᱟᱹ ᱥᱚᱲᱮ ᱡᱚᱢ ᱦᱩᱭᱩᱜ ᱛᱟᱜᱽᱲᱟ ᱵᱩᱡᱷᱟᱹᱜ ᱠᱟᱱᱟ ᱪᱮ ᱵᱟᱝ? ᱟᱹᱰᱤ ᱛᱟᱜᱽᱲᱟ ᱵᱩᱡᱷᱟᱹᱜ ᱠᱟᱱᱟ᱾ ᱯᱩᱨᱟᱹ ᱥᱤᱵᱤᱞ ᱠᱟᱱᱟ, ᱦᱮᱸ? ᱯᱩᱨᱟᱹ ᱛᱟᱡᱟ᱾ ᱟᱨ ᱱᱚᱜᱼᱚ ᱱᱚᱣᱟ ᱠᱚᱨᱮ ᱠᱚ ᱡᱚᱢᱮᱜᱼᱟ᱾ ᱡᱚᱢ ᱪᱟᱵᱟ ᱠᱮᱜᱼᱟ ᱱᱟᱜ ᱠᱚ ᱱᱟᱠᱚ ᱫᱚ᱾ ᱟᱨ ᱥᱤᱵᱤᱞ ᱠᱟᱱᱟ ᱪᱮ ᱵᱟᱝ ᱜᱮ? ᱥᱤᱵᱤᱞ ᱠᱟᱱ ᱜᱮᱭᱟ ᱪᱮ? ᱦᱳᱭ᱾ ᱦᱟᱲᱦᱟᱫ ᱠᱟᱱᱟ ᱯᱟᱪᱮᱫ? ᱵᱟᱝ ᱜᱮ᱾ ᱱᱟᱹᱠᱤᱱ ᱟᱹᱰᱤ ᱜᱟᱱ ᱠᱚ ᱞᱩ ᱟᱠᱟᱫ ᱠᱤᱱᱟ, ᱵᱟᱹᱠᱤᱱ ᱡᱚᱢ ᱫᱟᱲᱮᱭᱟᱜ ᱠᱟᱱᱟ᱾ ᱦᱳᱭ᱾ ᱡᱟᱝ ᱠᱚᱜᱮ ᱪᱮ ᱱᱟᱠᱩ ᱫᱚᱠᱚ ᱚᱰᱚᱠᱮᱜᱼᱟ ᱡᱚᱛᱚ ᱦᱚᱲ ᱠᱚ᱾ ᱵᱮᱴᱮ, ᱥᱤᱵᱤᱞ ᱠᱟᱱᱟ ᱪᱮ ᱵᱟᱝ ᱜᱮ? ᱥᱤᱵᱤᱞ ᱠᱟᱱ ᱜᱮᱭᱟ᱾ ᱮ ᱦᱮ, ᱡᱚᱢ ᱪᱟᱵᱟ ᱠᱮᱜᱼᱟ᱾ ᱟᱨ ᱠᱟᱹᱡ ᱮᱢ ᱡᱚᱢᱟ? ᱵᱟᱭ ᱨᱚᱲ ᱠᱟᱱᱟ, ᱡᱚᱢ ᱨᱮᱜᱮ ᱵᱤᱡᱤ ᱠᱟᱱᱟ᱾ ᱢᱟ, ᱟᱹᱵᱤᱱ ᱫᱚ ᱡᱩᱴᱤᱡ ᱫᱚᱦᱲᱟ᱾ ᱦᱮᱸ? ᱢᱟ ᱛᱚᱵᱮ ᱜᱩᱰᱩ ᱮᱢ ᱥᱮ ᱚᱱᱟ᱾ ᱱᱚᱣᱟ ᱥᱚᱲᱮ ᱠᱚᱦᱚᱸ ᱟᱨ ᱡᱚᱢ ᱡᱚᱦᱚᱜ ᱠᱚᱦᱚᱸ ᱨᱟᱠᱟᱵ ᱢᱟ᱾ ᱢᱟ, ᱢᱟ, ᱵᱮᱥ ᱞᱮᱠᱟ ᱫᱷᱟᱨᱟ᱾ ᱧᱮᱞ ᱠᱚᱯᱮ ᱱᱚᱣᱟ ᱠᱚᱨᱮ᱾ ᱟᱯᱮ ᱜᱮ ᱞᱟᱹᱭ ᱧᱚᱜ ᱯᱮ, ᱥᱤᱵᱤᱞ ᱠᱟᱱᱟ ᱪᱮ ᱵᱟᱝ ᱜᱮ? ᱦᱮᱸ, ᱥᱤᱵᱤᱞ ᱠᱟᱱᱟ᱾ ᱥᱟᱱᱟᱢ ᱠᱚ ᱥᱟᱹᱜᱩᱱ ᱡᱚᱦᱟᱨ᱾ ᱟᱹᱞᱤᱧ ᱢᱟᱹᱱ ᱞᱚᱠᱷᱢᱚᱬ ᱢᱟᱨᱰᱤ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱨᱤᱱᱤᱡ ᱢᱟᱨᱟᱝ ᱢᱟᱪᱮᱫ, ᱥᱟᱶᱛᱮ ᱫᱟᱹᱲᱢᱟᱹ ᱯᱟᱹᱲ ᱯᱟᱨᱜᱟᱱᱟ ᱵᱟᱵᱟ᱾ ᱛᱮᱦᱮᱧ ᱱᱚᱰᱮ ᱟᱞᱮ ᱫᱷᱚᱨᱚᱢᱰᱤ ᱜᱚᱨᱟᱢ ᱨᱮ ᱱᱮᱥᱟᱜ ᱡᱟᱦᱟᱸ 2026 ᱥᱮᱨᱢᱟ, ᱟᱨ ᱵᱟᱝᱢᱟ ᱟᱵᱚ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ, ᱟᱞᱮ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱱ ᱠᱷᱚᱱ, ᱥᱟᱶᱛᱮ ᱥᱟᱶᱛᱟ ᱥᱮᱪᱮᱫ ᱞᱟᱠᱪᱟᱨ ᱪᱟᱸᱜᱟ ᱥᱮᱢᱞᱮᱫ ᱫᱷᱚᱨᱚᱢᱰᱤ ᱯᱟᱦᱴᱟ ᱥᱮᱱ ᱠᱷᱚᱱ, ᱥᱟᱶᱛᱮ ᱟᱵᱚ ᱱᱚᱣᱟ ᱫᱟᱹᱲᱢᱟᱹ ᱯᱤᱲ ᱯᱟᱨᱜᱟᱱᱟ ᱠᱩᱢᱩᱴ ᱯᱟᱦᱴᱟ ᱥᱮᱱ ᱠᱷᱚᱱ ᱱᱮᱥᱟᱜ ᱟᱵᱚ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ ᱢᱟᱱᱚᱛ ᱦᱩᱭ ᱟᱠᱟᱱᱟ᱾ ᱟᱨ ᱱᱚᱣᱟ ᱱᱟᱣᱟ ᱥᱮᱨᱢᱟ ᱟᱞᱮ ᱠᱚ ᱦᱚᱛᱮ ᱛᱮ ᱞᱮ ᱥᱟᱹᱜᱩᱱ ᱫᱟᱨᱟᱢ ᱟᱠᱟᱫᱼᱟ᱾ ᱛᱚ ᱛᱮᱦᱮᱧ ᱟᱞᱮᱭᱟᱜ ᱢᱩᱦᱤᱢ ᱱᱚᱣᱟ ᱜᱮ ᱠᱟᱱᱟ ᱡᱮ ᱟᱵᱚ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ ᱥᱤᱧᱚᱛ ᱫᱤᱥᱚᱢ ᱨᱮ ᱥᱟᱱᱟᱢ ᱠᱚ ᱩᱨᱩᱢ ᱢᱟ, ᱥᱟᱱᱟᱢ ᱠᱚ ᱵᱟᱰᱟᱭ ᱢᱟ ᱡᱮ ᱛᱮᱦᱮᱧ ᱥᱟᱹᱜᱩᱱ ᱢᱟᱦᱟ ᱢᱟᱜᱽ ᱵᱚᱸᱜᱟ ᱢᱩᱞᱩᱜ 1 ᱟᱹᱢᱤ ᱫᱚ ᱟᱵᱚ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ ᱠᱟᱱᱟ ᱢᱮᱱᱛᱮ᱾ ᱱᱚᱣᱟ ᱜᱮ ᱟᱞᱮ ᱱᱚᱣᱟ ᱟᱥᱲᱟ ᱯᱟᱦᱴᱟ ᱥᱮᱱ ᱠᱷᱚᱱ ᱟᱨ ᱵᱟᱝᱢᱟ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱫᱷᱚᱨᱚᱢᱰᱤ ᱯᱟᱦᱴᱟ ᱥᱮᱱ ᱠᱷᱚᱱ ᱱᱚᱣᱟ ᱠᱟᱛᱷᱟ ᱜᱮᱞᱮ ᱩᱪᱷᱟᱹᱱᱮᱜᱼᱟ᱾ ᱟᱨ ᱥᱟᱱᱟᱢ ᱥᱤᱧᱚᱛ ᱫᱤᱥᱚᱢ ᱨᱮᱱ ᱟᱵᱚ ᱠᱷᱮᱨᱣᱟᱲ ᱵᱚᱝᱥᱟ ᱠᱚᱵᱚᱱ ᱵᱟᱰᱟᱭ ᱢᱟ ᱡᱮ ᱛᱮᱦᱮᱧ ᱫᱚ ᱟᱵᱚᱣᱟᱜ ᱠᱷᱮᱨᱣᱟᱲ ᱵᱚᱝᱥᱟ ᱠᱚᱣᱟᱜ ᱱᱟᱣᱟ ᱥᱮᱨᱢᱟ ᱠᱟᱱᱟ ᱢᱮᱱᱛᱮ᱾ ᱱᱟᱣᱟ ᱥᱮᱨᱢᱟ ᱢᱟᱱᱮ ᱫᱚ ᱢᱟᱜ ᱢᱩᱞᱩᱜ 1 ᱟᱹᱢᱤ᱾ ᱢᱟ ᱛᱚᱵᱮ ᱥᱟᱱᱟᱢ ᱠᱚ ᱡᱚᱦᱟᱨ᱾ ᱟᱨ ᱱᱚᱣᱟ ᱠᱟᱛᱷᱟ ᱡᱮᱢᱚᱱ ᱟᱨᱦᱚᱸ ᱱᱚᱝᱠᱟ ᱜᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱛᱟᱦᱮᱱ ᱠᱷᱟᱱ, ᱠᱟᱞᱚᱢ ᱦᱚᱸ ᱱᱚᱝᱠᱟ ᱜᱮ ᱱᱟᱣᱟ ᱥᱮᱨᱢᱟ ᱡᱮᱢᱚᱱ ᱱᱚᱝᱠᱟ ᱜᱮ ᱨᱟᱹᱥᱠᱟᱹ ᱟᱛᱮ ᱱᱚᱰᱮ ᱡᱟᱦᱟᱸ ᱞᱮᱠᱟ ᱛᱮᱦᱮᱧ ᱟᱞᱮ ᱪᱮᱛᱮᱫᱤᱭᱟᱹ ᱠᱚ ᱟᱨ ᱵᱟᱝᱢᱟ ᱟᱪᱮᱛᱟᱹᱱᱤ ᱠᱚ ᱥᱟᱶ ᱱᱚᱣᱟ ᱱᱟᱣᱟ ᱥᱮᱨᱢᱟ ᱥᱟᱹᱜᱩᱱ ᱫᱟᱨᱟᱢ ᱮᱱᱟ, ᱚᱱᱠᱟ ᱜᱮ ᱥᱤᱧᱚᱛ ᱫᱤᱥᱚᱢ ᱨᱮ ᱥᱟᱱᱟᱢ ᱯᱟᱲᱟ ᱜᱮ ᱡᱮᱢᱚᱱ ᱱᱟᱣᱟ ᱥᱮᱨᱢᱟ ᱥᱟᱹᱜᱩᱱ ᱫᱟᱨᱟᱢ ᱠᱟᱹᱢᱤ ᱦᱚᱨᱟ ᱵᱚᱱ ᱨᱤᱠᱟᱹᱭ ᱢᱟ᱾ ᱟᱨ ᱱᱚᱣᱟ ᱜᱮ ᱟᱞᱮ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱯᱟᱦᱴᱟ ᱥᱮᱱ ᱠᱷᱚᱱ ᱟᱨ ᱵᱟᱝᱢᱟ ᱟᱥᱮᱠᱟ ᱵᱨᱟᱧᱪ ᱚᱯᱷᱤᱥ ᱫᱷᱚᱨᱚᱢᱰᱤ ᱯᱟᱦᱴᱟ ᱥᱮᱱ ᱠᱷᱚᱱ ᱱᱚᱣᱟ ᱜᱮ ᱱᱮᱦᱚᱨ ᱛᱟᱦᱮᱱ ᱠᱟᱱᱟ ᱡᱮ ᱥᱟᱱᱟᱢ ᱯᱟᱲᱟ ᱜᱮ ᱟᱵᱚ ᱥᱤᱧᱚᱛ ᱫᱤᱥᱚᱢ ᱨᱮ ᱡᱟᱦᱟᱸ ᱛᱤᱱᱟᱹᱜ ᱜᱮ ᱠᱷᱮᱨᱣᱟᱲ ᱵᱚᱝᱥᱟ ᱢᱮᱱᱟᱜ ᱟᱠᱟᱫ ᱵᱚᱱ, ᱡᱮ ᱟᱵᱚᱣᱟᱜ ᱱᱟᱣᱟ ᱥᱮᱨᱢᱟ ᱫᱚ ᱡᱮᱢᱚᱱ ᱡᱚᱛᱚ ᱦᱚᱲ ᱵᱚᱱ ᱢᱟᱱᱚᱛ ᱢᱟ ᱢᱮᱱᱛᱮ᱾ ᱟᱨ ᱢᱟᱱᱚᱛ ᱥᱟᱶᱛᱮ ᱱᱚᱰᱮ ᱟᱹᱰᱤ ᱟᱭᱢᱟ ᱞᱮᱠᱟ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱡᱟᱦᱟᱸ ᱥᱤᱫ ᱥᱟᱠᱟᱢ 2025 ᱥᱤᱛᱩᱝ ᱠᱷᱮᱯ ᱵᱤᱱᱤᱰ ᱠᱚ ᱮᱢ ᱞᱮᱜᱼᱟ, ᱚᱱᱟ ᱨᱮᱱᱟᱜ ᱥᱤᱫ ᱥᱟᱠᱟᱢ, ᱚᱨᱡᱚ ᱥᱟᱠᱟᱢ ᱦᱚᱸ ᱪᱟᱞ ᱦᱩᱭᱱᱟ᱾ ᱚᱱᱟ ᱥᱟᱶᱛᱮ ᱥᱟᱱᱟᱢ ᱠᱚ ᱟᱱᱛᱮ ᱛᱮᱦᱮᱧ ᱡᱤᱞ ᱥᱚᱲᱮ ᱦᱚᱸ ᱱᱚᱰᱮ ᱵᱮᱵᱚᱥᱛᱷᱟ ᱦᱩᱭ ᱞᱮᱱᱟ᱾ ᱟᱨ ᱱᱚᱰᱮ ᱟᱹᱰᱤ ᱢᱚᱡᱽ, ᱡᱮᱦᱮᱛᱩ ᱢᱟᱜᱽ ᱵᱚᱸᱜᱟᱭ ᱞᱮᱵᱮᱫ ᱠᱮᱜᱼᱟ, ᱰᱟᱦᱟᱨ ᱦᱚᱸ ᱱᱚᱰᱮ ᱟᱹᱰᱤ ᱨᱚᱢᱚᱡᱽ, ᱡᱚᱛᱚ ᱦᱚᱲ ᱟᱱᱛᱮ ᱞᱮ ᱮᱱᱮᱡ ᱠᱮᱜᱼᱟ, ᱟᱹᱰᱤ ᱨᱟᱹᱥᱠᱟᱹ᱾ ᱟᱹᱰᱤ ᱟᱹᱰᱤ ᱥᱟᱨᱦᱟᱣ, ᱢᱟ ᱡᱚᱦᱟᱨ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱵᱷᱤᱰᱤᱭᱳ, ᱡᱟᱦᱟᱸ ᱱᱚᱣᱟ ᱵᱟᱵᱟ ᱛᱤᱞᱠᱟᱹ ᱪᱷᱚᱠ ᱛᱟᱵᱚᱱ ᱢᱮᱱᱟᱜ ᱟᱠᱟᱫ ᱟᱨ ᱵᱟᱝ ᱛᱟᱵᱚᱱ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱱᱚᱣᱟ ᱫᱷᱚᱨᱚᱢᱰᱤ ᱢᱮᱱᱟᱜ ᱟᱠᱟᱫ, ᱛᱚ ᱱᱚᱰᱮ ᱜᱮ ᱱᱟᱦᱟᱜ ᱵᱚᱱ ᱢᱟᱱᱟᱣ ᱠᱮᱜᱼᱟ ᱡᱟᱦᱟᱸ ᱪᱮ ᱱᱟᱣᱟ ᱥᱮᱨᱢᱟ᱾ ᱟᱨ ᱱᱚᱰᱮ ᱫᱚ ᱵᱟᱨᱭᱟ ᱟᱥᱲᱟ ᱨᱮᱱᱟᱜ ᱠᱚ ᱥᱮᱞᱮᱫ ᱠᱚ ᱛᱟᱦᱮᱸ ᱞᱮᱱ ᱛᱟᱵᱚᱱ, ᱢᱤᱫᱴᱟᱝ ᱫᱚ ᱱᱟᱦᱟᱜ ᱱᱚᱣᱟ ᱫᱷᱚᱨᱚᱢᱰᱤ ᱟᱥᱲᱟ ᱟᱨ ᱢᱤᱫᱴᱟᱝ ᱫᱚ ᱱᱟᱦᱟᱜ ᱟᱞᱮ ᱟᱹᱛᱩ ᱢᱮᱱᱫᱚ ᱟᱞᱮ ᱡᱟᱦᱟᱱᱟᱜ ᱛᱟᱵᱚᱱ ᱱᱟᱨᱟᱱᱯᱩᱨ ᱡᱟᱦᱟᱸ ᱢᱮᱱᱟᱜ ᱟᱠᱟᱫ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ᱾ ᱛᱚ ᱚᱸᱰᱮ ᱨᱮᱱ ᱦᱚᱸ ᱱᱟᱦᱟᱜ ᱛᱟᱵᱚᱱ ᱟᱨ ᱱᱚᱰᱮ ᱨᱮᱱ ᱦᱚᱸ, ᱛᱚ ᱵᱟᱨᱭᱟ ᱟᱥᱲᱟ ᱨᱮᱱ ᱢᱮᱥᱟ ᱠᱟᱛᱮ ᱜᱮ ᱱᱟᱦᱟᱜ ᱛᱟᱵᱚᱱ ᱱᱚᱣᱟ ᱱᱟᱣᱟ ᱥᱮᱨᱢᱟ ᱫᱚ ᱟᱹᱰᱤ ᱫᱷᱩᱢᱫᱷᱟᱢ ᱟᱛᱮ ᱜᱮ ᱱᱟᱦᱟᱜ ᱵᱚ ᱥᱟᱹᱜᱩᱱ ᱫᱟᱨᱟᱢ ᱠᱮᱫ ᱛᱟᱵᱚᱱ᱾ ᱟᱹᱰᱤ ᱱᱟᱯᱟᱭ ᱜᱮ ᱮᱱᱮᱡ ᱥᱮᱨᱮᱧ ᱠᱚ ᱦᱩᱭᱱᱟ, ᱟᱨ ᱥᱚᱲᱮ ᱡᱚᱢ ᱠᱚ ᱦᱩᱭᱱᱟ, ᱥᱟᱶᱛᱮ ᱡᱟᱦᱟᱸ ᱪᱮ ᱚᱱᱟ ᱥᱟᱨᱴᱤᱯᱷᱤᱠᱮᱴ ᱛᱟᱵᱚᱱ, ᱡᱟᱦᱟᱸ ᱥᱤᱛᱩᱝ ᱠᱷᱮᱛ ᱵᱤᱱᱤᱰ ᱡᱟᱦᱟᱱᱟᱜ ᱠᱚ ᱮᱢ ᱞᱮᱫᱼᱟ ᱛᱟᱵᱚᱱ, ᱚᱱᱟ ᱚᱨᱡᱚ ᱥᱟᱠᱟᱢ, ᱚᱱᱟ ᱠᱚ ᱱᱟᱦᱟᱜ ᱮᱢ ᱪᱟᱞ ᱦᱩᱭᱮᱱᱟ᱾ ᱛᱚ ᱱᱚᱜᱼᱚ ᱱᱚᱝᱠᱟ ᱱᱟᱦᱟᱜ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾